ᱦᱮᱸ, ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱲᱜᱚᱯᱩᱨ ᱛᱚᱞᱟᱴ ᱯᱟᱦᱴᱟ ᱠᱷᱚᱱ ᱛᱮᱦᱮᱧ ᱩᱛᱛᱚᱨ ᱯᱨᱚᱫᱮᱥ ᱨᱮᱱᱟᱜ ᱦᱟᱛᱷᱨᱚᱥ ᱨᱮ ᱡᱟᱦᱟᱸ ᱢᱚᱱᱤᱥᱟ ᱵᱟᱞᱢᱤᱠᱤᱭᱟᱜ ᱜᱚᱱᱚᱫᱷᱚᱨᱥᱚᱱ, ᱜᱮᱝ ᱨᱮᱯ ᱦᱩᱭ ᱠᱟᱱᱟ, ᱥᱟᱶᱛᱮ ᱠᱚ ᱜᱚᱡ ᱟᱠᱟᱫᱮᱭᱟ᱾ ᱱᱚᱣᱟ ᱫᱚ ᱢᱤᱫᱴᱮᱱ ᱨᱟᱡᱽᱱᱤᱛᱤᱠ ᱪᱚᱠᱨᱟᱱᱛᱚ ᱠᱟᱱᱟ᱾ ᱪᱮᱫᱟᱜ ᱥᱮ ᱡᱟᱦᱟᱸ 14 ᱛᱟᱹᱨᱤᱠᱷ ᱜᱷᱚᱴᱚᱱᱟ ᱜᱷᱚᱴᱟᱣ ᱞᱮᱱᱟ, ᱚᱱᱟ 14 ᱛᱟᱹᱨᱤᱠᱷ ᱠᱷᱚᱱ 27 ᱛᱟᱹᱨᱤᱠᱷ ᱫᱷᱟᱹᱵᱤᱡ ᱩᱱᱤ ᱠᱩᱲᱤ ᱫᱚ ᱴᱷᱤᱠ ᱜᱮ ᱛᱟᱦᱮᱸ ᱠᱟᱱᱟᱭ᱾ ᱢᱮᱱᱠᱷᱟᱱ ᱡᱚᱠᱷᱚᱱ ᱜᱮ ᱩᱛᱛᱚᱨ ᱯᱨᱚᱫᱮᱥ ᱠᱷᱚᱱ ᱫᱤᱞᱞᱤ ᱠᱚ ᱤᱫᱤ ᱠᱮᱫᱮᱭᱟ, ᱫᱤᱞᱞᱤ ᱦᱟᱥᱯᱟᱛᱟᱞ ᱨᱮ, ᱤᱱᱟᱹ ᱦᱤᱞᱳᱜ ᱟᱹᱭᱩᱵ ᱜᱮ ᱥᱚᱸᱜᱮ ᱥᱚᱸᱜᱮ ᱰᱮᱛᱷ ᱦᱩᱭᱮᱱ ᱛᱟᱭᱟ᱾ ᱮᱵᱚᱝ ᱚᱱᱟ ᱰᱮᱰ ᱵᱚᱰᱤ ᱟᱛᱛᱤᱭᱚ ᱯᱚᱨᱤᱡᱚᱱ ᱴᱷᱮᱱ ᱡᱟᱦᱟᱸᱴᱟᱜ ᱥᱟᱶᱛᱟ ᱟᱹᱨᱤ ᱞᱮᱠᱟᱛᱮ ᱥᱚᱝᱥᱠᱟᱨ ᱨᱮᱱᱟᱜ ᱫᱚᱨᱠᱟᱨ ᱠᱚᱜᱼᱟ, ᱥᱚᱝᱥᱠᱟᱨ ᱨᱮᱱᱟᱜ ᱠᱚᱨᱟᱣ ᱫᱚᱨᱠᱟᱨ ᱠᱚᱜᱼᱟ, ᱚᱱᱟ ᱵᱟᱝ ᱠᱟᱛᱮ ᱯᱩᱞᱤᱥ ᱵᱟᱦᱤᱱᱤ, ᱩᱛᱛᱚᱨ ᱯᱨᱚᱫᱮᱥ ᱯᱩᱞᱤᱥ ᱵᱟᱦᱤᱱᱤ, ᱚᱸᱰᱮᱱᱤᱡ ᱰᱤᱡᱤ, ᱚᱸᱰᱮᱱᱤᱡ ᱮᱥᱯᱤ, ᱚᱸᱰᱮᱱᱤᱡ ᱰᱤᱮᱢ, ᱥᱤᱟᱭ, ᱩᱱᱠᱩ ᱪᱚᱠᱨᱟᱱᱛᱚ ᱠᱟᱛᱮ ᱨᱟᱛᱟᱨᱟᱛᱤ ᱛᱮᱦᱮᱧ ᱢᱚᱱᱤᱥᱟ ᱵᱟᱞᱢᱤᱠᱤ ᱡᱟᱦᱟᱸᱭ, ᱢᱟᱱᱮ ᱟᱛᱟᱨ ᱠᱮᱫᱮᱭᱟ ᱠᱚ ᱥᱮ ᱨᱟᱯᱟᱜ ᱠᱮᱫᱮᱭᱟ ᱠᱚ, ᱱᱚᱣᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱤᱧᱟᱹᱜ ᱥᱟᱶᱛᱟ, ᱤᱧᱟᱹᱜ ᱜᱟᱶᱛᱟ, ᱯᱷᱩᱞᱳ ᱡᱷᱟᱱᱚ ᱛᱤᱨᱞᱟᱹ ᱜᱟᱶᱛᱟ, ᱱᱚᱣᱟ ᱥᱚᱵᱚᱝ ᱢᱩᱞᱩᱠ ᱨᱮ ᱱᱚᱣᱟ ᱛᱮᱦᱮᱧᱮ ᱪᱷᱟᱹᱴᱭᱟᱹᱨᱮᱜᱼᱟ᱾ ᱱᱚᱝᱠᱟᱱᱟᱜ ᱜᱷᱚᱴᱚᱱᱟ ᱯᱚᱪᱷᱤᱢ ᱵᱟᱝᱞᱟ ᱨᱮ ᱟᱞᱚ ᱜᱷᱚᱴᱟᱜ ᱢᱟ, ᱵᱤᱥᱮᱥ ᱠᱟᱭᱛᱮ ᱟᱵᱚ ᱟᱹᱫᱤᱵᱟᱹᱥᱤ ᱢᱮᱱᱟᱹᱧ ᱛᱟᱢᱟᱢ ᱛᱤᱨᱞᱟᱹ ᱦᱚᱯᱚᱱ ᱴᱷᱮᱱ ᱜᱮ ᱱᱚᱝᱠᱟᱱᱟᱜ ᱟᱞᱚ ᱜᱷᱚᱴᱚᱱᱟ ᱜᱷᱚᱴᱟᱜ ᱢᱟ᱾ ᱱᱚᱣᱟ ᱠᱷᱟᱹᱛᱤᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱮᱠᱫᱚᱢ ᱛᱮᱭᱟᱨ ᱨᱮ ᱢᱮᱱᱟᱭᱟ ᱟᱨ ᱦᱟᱯᱮᱱ ᱫᱤᱱ ᱦᱚᱸᱭ ᱥᱩᱛᱩᱜ ᱵᱚᱱᱟ᱾ ᱢᱟ ᱮᱱᱠᱷᱟᱱ ᱤᱧᱟᱹᱜ ᱥᱟᱶᱛᱟ, ᱤᱧᱟᱹᱜ ᱜᱟᱶᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱷᱩᱞᱳ ᱡᱷᱟᱱᱚ ᱛᱤᱨᱞᱟᱹ ᱜᱟᱶᱛᱟ ᱯᱟᱦᱴᱟ ᱠᱷᱚᱱ ᱟᱞᱮ ᱱᱚᱣᱟ ᱫᱚ ᱫᱷᱤᱠᱠᱟᱨ ᱞᱮ ᱡᱟᱱᱟᱣᱟᱜ ᱠᱟᱱᱟ᱾ ᱱᱚᱝᱠᱟᱱ ᱜᱷᱚᱴᱚᱱᱟ ᱟᱞᱚ ᱜᱮ ᱦᱩᱭ ᱦᱚᱪᱚᱱᱟ᱾ ᱟᱨ ᱱᱚᱝᱠᱟᱱ ᱪᱚᱠᱨᱟᱱᱛᱚ ᱨᱮ, ᱟᱨ ᱡᱟᱦᱟᱸ ᱪᱚᱠᱨᱟᱱᱛᱚ ᱠᱚ ᱥᱟᱢᱤᱞ ᱟᱠᱟᱱᱟ, ᱩᱱᱠᱩᱣᱟᱜ ᱟᱵᱚ ᱥᱩᱫᱷᱩ ᱟᱭ ᱟᱣᱥ ᱞᱟᱹᱜᱤᱫ ᱛᱮ ᱰᱤᱮᱢ ᱥᱮ ᱮᱥᱯᱤ ᱥᱮ ᱥᱤᱟᱭ ᱥᱟᱥᱯᱮᱱᱰ ᱞᱮᱠᱷᱟᱱ ᱫᱚ ᱱᱚᱝᱠᱟᱱᱟᱜ ᱟᱡᱟᱨ ᱫᱚ ᱱᱚᱣᱟ ᱵᱷᱟᱨᱚᱛ ᱫᱤᱥᱚᱢ ᱠᱷᱚᱱ ᱫᱚ ᱵᱟᱝ ᱪᱟᱵᱟᱜᱼᱟ᱾ ᱟᱭ ᱣᱟᱥ ᱟᱞᱚ ᱦᱩᱭᱩᱜ ᱢᱟ, ᱫᱳᱥᱤ ᱦᱚᱸ ᱡᱚᱛᱷᱟᱛ ᱥᱟᱥᱛᱤ ᱠᱚ ᱧᱟᱢ ᱢᱟ, ᱱᱚᱣᱟ ᱜᱮ ᱟᱞᱮ ᱞᱮ ᱠᱷᱚᱡᱚᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾